ᱡᱚᱦᱟᱨ ᱜᱮ ᱥᱟᱱᱟᱢ ᱜᱟᱛᱮ ᱠᱚ᱾ ᱟᱥᱟᱭᱟᱹᱧ ᱡᱚᱛᱚ ᱜᱮ ᱱᱟᱯᱟᱭ ᱜᱮ ᱢᱮᱱᱟᱜ ᱯᱮᱭᱟ᱾ ᱛᱮᱦᱮᱧᱟᱜ ᱵᱞᱚᱜᱥ ᱨᱮᱫᱚ ᱵᱚᱱ ᱧᱮᱞᱟ ᱦᱩᱭᱩᱜ ᱠᱟᱱᱟ ᱫᱟᱜ ᱟᱨ ᱡᱚᱢᱟᱜ ᱪᱮᱫᱠᱟ ᱵᱷᱟᱵᱛᱮ ᱮᱢ ᱦᱩᱭ ᱞᱮᱱᱟ, ᱚᱱᱟ ᱠᱚᱵᱚᱱ ᱧᱮᱞᱟ᱾ ᱥᱮᱛᱟᱜ ᱵᱮᱲᱟ ᱚᱱᱟ ᱨᱟᱱ ᱵᱟᱨ ᱡᱟᱭᱜᱟ ᱨᱮ ᱵᱷᱟᱜᱽ ᱠᱟᱛᱮᱫ 1.5 ᱞᱤᱴᱟᱨ ᱵᱟᱹᱞᱛᱤ ᱨᱮ ᱱᱩᱠᱩ ᱡᱷᱚᱛᱚ ᱦᱚᱲ ᱱᱚᱣᱟ ᱨᱮ ᱪᱟᱞᱟᱣ ᱠᱟᱛᱮ ᱮᱢ ᱦᱩᱭ ᱠᱟᱱᱟ᱾ ᱛᱚ, ᱱᱚᱣᱟ ᱵᱟᱹᱞᱛᱤ ᱨᱮ ᱨᱟᱱ ᱜᱩᱞᱟᱹᱣ ᱢᱮᱱᱟᱜᱼᱟ᱾ ᱱᱚᱣᱟ ᱫᱟᱜ ᱫᱚ ᱱᱚᱝᱠᱟ ᱠᱟᱛᱮ ᱤᱭᱟᱹᱭ ᱦᱩᱭᱩᱜᱼᱟ᱾ ᱱᱚᱝᱠᱟ ᱦᱚᱸ ᱱᱚᱣᱟ ᱯᱳᱭᱞᱳ ᱟᱛᱟᱝ ᱦᱩᱭᱩᱜᱼᱟ᱾ ᱱᱚᱝᱠᱟ ᱟᱛᱟᱝ ᱠᱟᱛᱮ ᱱᱚᱣᱟᱛᱮ ᱱᱚᱰᱮ ᱰᱷᱟᱠᱱᱟᱭ ᱦᱩᱭᱩᱜᱼᱟ᱾ ᱰᱷᱟᱠᱱᱟ ᱠᱟᱛᱮ ᱱᱚᱝᱠᱟ ᱟᱹᱪᱩᱨ ᱦᱩᱭᱩᱜᱼᱟ᱾ ᱫᱤᱭᱮ ᱱᱚᱣᱟ ᱟᱫᱚ ᱮᱢ ᱦᱚᱴᱚ ᱟᱠᱚ ᱦᱩᱭᱩᱜᱼᱟ᱾ ᱟᱨ ᱛᱤᱱᱟᱹᱜ ᱜᱟᱱ ᱰᱤᱝᱠᱟᱨ ᱧᱮᱞᱚᱜ ᱠᱟᱱᱟ, ᱚᱱᱟ ᱪᱤᱯ ᱰᱤᱝᱠᱟᱨ, ᱡᱷᱚᱛᱚ ᱨᱮ ᱱᱚᱣᱟ ᱠᱚᱫᱚ ᱮᱢ ᱦᱩᱭᱩᱜᱼᱟ ᱱᱚᱝᱠᱟ ᱪᱟᱞᱟᱣ ᱠᱟᱛᱮ᱾ ᱢᱟᱱᱮ ᱯᱳᱭᱞᱳ ᱵᱟᱨᱥᱤᱧ ᱠᱷᱚᱱᱟᱜ ᱮᱠᱷᱚᱱ ᱪᱟᱞᱟᱜᱼᱟ 3-4 ᱫᱤᱱ, 4-5 ᱫᱤᱱ ᱜᱟᱱ᱾ ᱱᱚᱜᱼᱚ ᱱᱚᱝᱠᱟ ᱠᱟᱛᱮ ᱟᱹᱜᱩ ᱦᱩᱭᱩᱜ ᱠᱟᱱᱟ᱾ ᱟᱹᱜᱩ ᱠᱟᱛᱮ ᱟᱫᱚ ᱚᱸᱰᱮ ᱤᱭᱟᱹ ᱟᱴᱮᱫ ᱢᱮᱱᱟᱜᱼᱟ, ᱚᱱᱟ ᱥᱴᱮᱱᱰ ᱢᱮᱱᱟᱜᱼᱟ ᱠᱟᱹᱴᱤᱡ ᱠᱟᱹᱴᱤᱡᱟᱜ, ᱚᱱᱟ ᱥᱴᱮᱱᱰ ᱨᱮ ᱫᱚᱦᱚᱭ ᱦᱩᱭᱩᱜᱼᱟ᱾ ᱢᱟ ᱛᱟᱦᱚᱞᱮ ᱟᱨᱦᱚᱸ ᱱᱚᱝᱠᱟᱱᱟᱜ ᱵᱷᱤᱰᱤᱭᱳ ᱠᱚ ᱧᱮᱞ ᱛᱟᱵᱚᱱ ᱯᱮ᱾ ᱟᱨ ᱡᱩᱫᱤ ᱡᱟᱦᱟᱸᱭᱟᱜ ᱠᱟᱹᱢᱤ ᱨᱮ ᱞᱟᱜᱟᱜ ᱠᱷᱟᱱ ᱫᱚ, ᱡᱚᱢᱟᱜ ᱫᱚ ᱚᱱᱠᱟ ᱜᱮ, ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ᱾ ᱞᱟᱭᱤᱠ ᱫᱚ ᱵᱟᱝ ᱯᱟᱲᱟᱜ ᱠᱟᱱᱟ, ᱠᱤᱱᱛᱩ ᱞᱟᱭᱤᱠ ᱮᱢ ᱛᱟᱵᱚᱱ ᱯᱮ᱾ ᱟᱨ ᱡᱚᱢᱟᱜ ᱦᱚᱸ ᱱᱚᱝᱠᱟ ᱠᱟᱛᱮ ᱮᱢ ᱦᱩᱭᱩᱜ ᱠᱟᱱᱟ᱾ ᱟᱨ ᱡᱚᱢ ᱱᱤᱭᱟᱹ ᱫᱚ ᱦᱩᱭᱩᱜ ᱠᱟᱱᱟ ᱯᱮᱯᱟᱨ ᱨᱮ ᱮᱢᱱᱤ ᱮᱢ ᱦᱩᱭ ᱠᱟᱱᱟ, ᱠᱟᱹᱴᱤᱡ ᱜᱮᱭᱟ ᱠᱚ ᱛᱚ᱾ ᱱᱤᱭᱟᱹ ᱠᱚ ᱜᱩᱪᱷᱟᱹᱣ ᱠᱟᱛᱮ ᱱᱤᱭᱟᱹ ᱫᱚ ᱠᱤᱱᱛᱩ ᱛᱩᱥ ᱨᱮ ᱵᱩᱡᱩᱨ ᱪᱟᱵᱟᱭ ᱜᱟᱱᱚᱜᱼᱟ, ᱵᱩᱡᱩᱨ ᱞᱮᱱᱠᱷᱟᱱ ᱜᱮ ᱛᱮᱡᱚᱜ ᱟᱠᱚ ᱫᱚᱢᱮ᱾ ᱵᱚᱲᱚ ᱵᱚᱲᱚ ᱦᱟᱱᱠᱚ ᱤᱭᱟᱹ ᱠᱷᱟᱹᱡᱟᱹᱲᱤ ᱞᱮᱠᱟᱱ ᱠᱚ ᱛᱮᱡᱚ, ᱫᱚᱢᱮ ᱠᱚ ᱛᱮᱡᱚᱜᱼᱟ᱾ ᱚᱱᱟᱛᱮ ᱱᱚᱣᱟ ᱫᱚ ᱡᱚᱛᱚ ᱦᱟᱞᱟᱝ ᱜᱩᱲᱭᱟᱹᱣ ᱦᱩᱭᱩᱜ ᱠᱟᱱᱟ᱾ ᱦᱟᱞᱟᱝ ᱜᱩᱲᱭᱟᱹᱣ ᱠᱟᱛᱮ ᱢᱤᱫᱴᱟᱝ ᱤᱭᱟᱹ ᱨᱮ ᱰᱷᱟᱞᱟᱣ ᱦᱩᱭᱩᱜ ᱠᱟᱱᱟ᱾ ᱫᱤᱭᱮ ᱰᱷᱟᱞᱟᱣ ᱠᱟᱛᱮ ᱟᱫᱚ ᱱᱚᱣᱟ ᱫᱚ ᱜᱤᱰᱤ ᱠᱟᱜ ᱦᱩᱭᱩᱜᱼᱟ, ᱵᱟᱠᱷᱟᱱ ᱫᱚ ᱪᱟᱞᱟ ᱠᱟᱛᱮ ᱟᱵᱟᱨ ᱯᱚᱨᱮᱛᱮ ᱮᱢ ᱜᱟᱱᱚᱜᱼᱟ᱾ ᱛᱩᱥ ᱢᱮᱥᱟ ᱢᱮᱱᱟᱜᱼᱟ ᱛᱚ᱾ ᱫᱤᱭᱮ ᱩᱞᱴᱟᱹᱣ ᱦᱩᱭᱩᱜᱼᱟ, ᱩᱞᱴᱟᱹᱣ ᱠᱟᱛᱮ ᱚᱱᱟ ᱪᱮᱛᱟᱱ ᱨᱮ ᱟᱨᱦᱚᱸ ᱡᱚᱢᱟᱜ ᱮᱢᱟ ᱠᱚ ᱦᱩᱭᱩᱜᱼᱟ᱾ ᱡᱚᱢᱟᱜ ᱮᱢ ᱠᱟᱛᱮ ᱚᱱᱟ ᱪᱮᱛᱟᱱ ᱨᱮ ᱱᱚᱝᱠᱟ ᱡᱚᱢᱟᱜ ᱮᱢᱟ ᱠᱚ ᱦᱩᱭᱩᱜᱼᱟ ᱠᱟᱹᱴᱤᱡ ᱪᱩᱞᱩᱝ, ᱡᱟᱛᱮ ᱡᱮ ᱠᱚ ᱡᱚᱢ ᱪᱟᱵᱟᱭ ᱢᱟ, ᱟᱞᱚ ᱠᱚ ᱤᱭᱟᱹ ᱱᱚᱥᱴᱚᱭ ᱢᱟ᱾ ᱛᱟᱨᱯᱚᱨᱮ ᱱᱚᱝᱠᱟ ᱜᱮ ᱟᱹᱰᱤ ᱩᱛᱟᱹᱨ ᱯᱮᱯᱟᱨ ᱨᱮ ᱟᱴᱮᱫ ᱢᱮᱱᱟᱜᱼᱟ᱾ ᱫᱤᱭᱮ ᱟᱫᱚ ᱩᱱᱠᱩ ᱟᱫᱚ ᱱᱚᱝᱠᱟ ᱤᱭᱟᱹ ᱠᱚ ᱦᱩᱭᱩᱜᱼᱟ, ᱵᱷᱤᱲᱠᱟᱹᱣ ᱠᱚ ᱦᱩᱭᱩᱜᱼᱟ ᱢᱟᱡᱷᱮ ᱢᱟᱡᱷᱮ᱾ ᱢᱟᱡᱷᱮ ᱢᱟᱡᱷᱮ ᱵᱷᱤᱲᱠᱟᱹᱣ ᱞᱮᱠᱚ ᱠᱷᱟᱱ ᱜᱮ ᱟᱫᱚ ᱚᱱᱟ ᱠᱚ ᱡᱚᱢᱟ ᱠᱚ᱾ ᱢᱟ ᱛᱟᱦᱚᱞᱮ ᱱᱚᱝᱠᱟ ᱜᱮ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ, ᱟᱨᱦᱚᱸ ᱡᱟᱦᱟᱸᱭᱟᱜ ᱡᱩᱫᱤ ᱫᱚᱨᱠᱟᱨ ᱨᱮ ᱞᱟᱜᱟᱜ ᱠᱷᱟᱱ ᱫᱚ ᱱᱚᱝᱠᱟᱱᱟᱜ ᱵᱷᱤᱰᱤᱭᱳ ᱠᱚ᱾ ᱮᱨᱯᱚᱨ ᱱᱮᱠᱥᱴ ᱵᱷᱤᱰᱤᱭᱳ ᱜᱟᱯᱟᱱᱚᱜ, ᱚᱱᱟ ᱫᱚ ᱦᱩᱭᱩᱜ ᱠᱟᱱᱟ ᱪᱮᱫ ᱪᱮᱫ ᱞᱟᱜᱟᱜᱼᱟ, ᱥᱮᱛᱟᱜ ᱠᱷᱚᱱᱟᱜ ᱪᱮᱫ ᱪᱮᱫ ᱠᱟᱹᱢᱤ ᱦᱩᱭᱩᱜᱼᱟ, ᱪᱮᱫ ᱪᱤᱠᱟᱹ ᱦᱩᱭᱩᱜᱼᱟ, ᱪᱮᱫᱠᱟ ᱠᱟᱛᱮᱫ, ᱚᱱᱟ ᱵᱚᱱ ᱧᱮᱞᱟ᱾ ᱟᱨ ᱟᱥᱟᱭᱟᱹᱧ ᱱᱚᱝᱠᱟ ᱱᱤᱭᱟᱹ ᱠᱚ ᱠᱟᱹᱴᱤᱡ ᱥᱮᱬᱟ ᱫᱚᱦᱚ ᱠᱟᱜ ᱠᱷᱟᱱ ᱫᱚ ᱱᱤᱡᱮ ᱦᱚᱸ ᱠᱚᱨᱟᱣ ᱠᱟᱛᱮᱫ ᱡᱚᱢ ᱜᱟᱱᱚᱜᱼᱟ, ᱦᱳᱭ ᱥᱮ᱾ ᱱᱚᱣᱟ ᱞᱟᱹᱜᱤᱫ ᱜᱮ ᱵᱤᱥᱮᱥ ᱠᱚᱨᱮ ᱱᱚᱣᱟ ᱵᱷᱤᱰᱤᱭᱳᱧ ᱟᱹᱜᱩ ᱨᱮᱱᱟᱜ ᱤᱧ ᱪᱮᱥᱴᱟᱭᱮᱫ ᱛᱟᱵᱚᱱᱟ, ᱟᱨᱦᱚᱸ ᱵᱷᱟᱜᱮ ᱧᱚᱜ ᱵᱷᱟᱵᱽᱛᱮ, ᱵᱷᱟᱜᱮ ᱵᱷᱟᱵᱽᱛᱮᱧ ᱟᱹᱜᱩᱭᱟ᱾ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱮ, ᱡᱟᱦᱟᱸᱭ ᱠᱚ ᱵᱟᱝᱯᱮ ᱠᱩᱥᱤᱭᱟᱜ ᱠᱟᱱ ᱨᱮᱦᱚᱸ ᱱᱚᱣᱟ ᱵᱷᱤᱰᱤᱭᱳ ᱫᱚ ᱚᱱᱛᱚᱛᱚ ᱥᱮᱭᱟᱨ ᱛᱟᱵᱚᱱ ᱯᱮ᱾ ᱠᱩᱥᱤᱭᱟᱜ ᱵᱟᱢ ᱠᱩᱥᱤᱭᱟᱜ, ᱢᱚᱴᱟᱢᱩᱴᱤ ᱥᱮᱭᱟᱨ ᱠᱟᱜ ᱢᱮ᱾ ᱟᱨᱚ ᱡᱟᱦᱟᱸᱭ ᱠᱚ ᱠᱩᱥᱤᱭᱟᱜ ᱠᱷᱟᱱ ᱫᱚ ᱧᱮᱞᱟᱠᱚ᱾ ᱥᱮ ᱤᱧᱟᱹᱜ ᱟᱯᱮ ᱴᱷᱮᱱ ᱱᱮᱦᱚᱨ, ᱠᱩᱥᱤᱭᱟᱜ ᱟᱨ ᱵᱟᱢ ᱠᱩᱥᱤᱭᱟᱜ, ᱢᱳᱴ ᱠᱟᱛᱷᱟ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱜ ᱛᱟᱵᱚᱱ ᱯᱮ, ᱦᱳᱭ ᱥᱮ᱾ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱟᱨᱦᱚᱸ ᱵᱚᱱ ᱧᱟᱯᱟᱢᱟ ᱯᱚᱨᱮᱨ ᱵᱷᱤᱰᱤᱭᱳ, ᱱᱮᱠᱥᱴ᱾ ᱪᱮᱫ ᱞᱮᱠᱟ ᱵᱷᱟᱵᱽ ᱛᱤᱧ ᱠᱚᱨᱟᱣ ᱫᱟᱲᱮᱭᱟᱜᱼᱟ᱾